ᱡᱟᱣᱜᱮ ᱯᱮ ᱵᱚᱱᱫᱷᱚᱠ ᱠᱟᱠᱚ, ᱡᱟᱣᱜᱮ ᱟᱯᱮ ᱨᱮᱱ ᱜᱤᱫᱽᱨᱟᱹ ᱵᱚᱱᱫᱷᱚᱠ ᱠᱚᱯᱮ᱾ ᱛᱤᱱ ᱫᱷᱟᱹᱵᱤᱡ ᱜᱤᱫᱽᱨᱟᱹ ᱠᱚ ᱵᱟᱵᱚᱱ ᱵᱚᱱᱫᱷᱚᱠ ᱠᱚᱣᱟ ᱥᱠᱩᱞ ᱚᱲᱟᱜ ᱨᱮ, ᱤᱱ ᱫᱷᱟᱹᱵᱤᱡ ᱠᱚ ᱜᱩᱞᱟᱢ ᱵᱚᱱᱟ, ᱥᱤᱵᱟᱹᱲ ᱵᱚᱱᱟ ᱠᱚ, ᱥᱟᱱᱛᱷᱟ ᱵᱚᱱᱟ ᱠᱚ᱾ ᱟᱨ ᱮᱠᱮᱱ ᱜᱚᱜᱚ ᱵᱟᱵᱟ ᱢᱮᱫ ᱫᱟᱜ ᱡᱚᱨᱚ ᱠᱟᱛᱮ, ᱪᱮᱫ ᱠᱚ ᱢᱮᱛᱟᱜᱼᱟ, ᱚᱱᱟ ᱠᱷᱟᱹᱡᱩᱨᱩᱢ ᱯᱟᱨᱠᱚᱢ ᱨᱮ ᱮᱠᱮᱱ ᱨᱟᱜ ᱵᱟᱲᱟᱭ ᱫᱚ ᱪᱷᱟᱲᱟ ᱪᱮᱫ ᱦᱚᱸ ᱵᱟᱝ ᱦᱩᱭᱩᱜᱼᱟ᱾ ᱚᱱᱟ ᱠᱷᱟᱹᱛᱤᱨ ᱛᱮ ᱥᱠᱩᱞ ᱚᱲᱟᱜ ᱪᱟᱞᱟᱜ ᱛᱟᱵᱚᱱ ᱯᱮ᱾ ᱵᱟᱵᱟ ᱦᱚᱲ ᱠᱚ ᱵᱟᱨᱭᱟ ᱠᱟᱹᱢᱤ ᱯᱮ ᱵᱟᱹᱜᱤᱭᱟ᱾ ᱰᱷᱮᱨ ᱫᱤᱱ ᱦᱟᱺᱰᱤ ᱵᱚᱱ ᱧᱩ ᱠᱮᱫᱟ, ᱟᱨ ᱦᱟᱺᱰᱤ ᱧᱩ ᱧᱩ ᱛᱮ ᱨᱮᱸᱜᱮᱡ ᱛᱮᱵᱚᱱ ᱠᱤᱥᱟᱹᱬ ᱠᱟᱱᱟ᱾ ᱚᱱᱟ ᱠᱷᱟᱹᱛᱤᱨ ᱛᱮ ᱚᱱᱟ ᱦᱟᱺᱰᱤ ᱧᱩ ᱟᱨ ᱠᱩᱲᱦᱟᱹ, ᱦᱟᱺᱰᱤ ᱧᱩ ᱟᱨ ᱠᱩᱲᱦᱟᱹ ᱫᱚ ᱱᱤᱛᱚᱜ ᱫᱤᱠᱩ ᱴᱷᱮᱱ ᱵᱚᱱᱫᱷᱚᱠ ᱠᱮᱫᱟ ᱵᱚᱱ ᱯᱮ᱾ ᱦᱟᱺᱰᱤ ᱧᱩ ᱦᱚᱸ ᱫᱤᱠᱩ ᱴᱷᱮᱱ ᱵᱚᱱᱫᱷᱚᱠ ᱯᱮ ᱟᱨ ᱠᱩᱲᱦᱟᱹ ᱦᱚᱸ ᱫᱤᱠᱩ ᱴᱷᱮᱱ ᱵᱚᱱᱫᱷᱚᱠ ᱯᱮ᱾ ᱱᱤᱛᱚᱜ ᱫᱚ ᱰᱮᱵᱷᱞᱚᱯᱢᱮᱱᱴ ᱨᱮᱭᱟᱜ ᱵᱚᱱ ᱠᱟᱹᱢᱤ ᱞᱟᱹᱜᱤᱫ ᱟᱵᱚ᱾ ᱰᱷᱮᱨ ᱫᱤᱱ ᱵᱚᱱ ᱜᱤᱛᱤᱡ ᱮᱱᱟ, ᱰᱷᱮᱨ ᱫᱤᱱ ᱠᱚ ᱜᱩᱞᱟᱢ ᱠᱮᱫ ᱵᱚᱱᱟ᱾ ᱱᱤᱛᱚᱜ ᱫᱚ ᱟᱵᱚ ᱫᱤᱥᱚᱢ ᱪᱟᱞᱟᱣ ᱨᱮᱭᱟᱜ ᱨᱟᱡᱽᱯᱟᱴ ᱨᱮ ᱡᱟᱹᱛ ᱞᱟᱹᱜᱤᱫ ᱢᱟ ᱟᱞᱮ ᱠᱚᱞᱮ ᱠᱟᱹᱢᱤᱭᱮᱫ ᱠᱟᱱ, ᱡᱮᱢᱚᱱ ᱟᱯᱮ ᱨᱮᱭᱟᱜ ᱫᱟᱢᱟᱱ ᱯᱩᱠᱷᱨᱤ ᱨᱮᱱ ᱜᱤᱫᱽᱨᱟᱹ ᱫᱚ ᱡᱮᱢᱚᱱ ᱫᱤᱥᱚᱢ ᱪᱟᱞᱟᱣ ᱨᱮᱭᱟᱜ ᱨᱟᱡᱽᱯᱟᱴ ᱨᱮᱠᱚ ᱦᱤᱡᱩᱜ ᱛᱟᱵᱚᱱ᱾ ᱱᱚᱣᱟ ᱞᱟᱹᱜᱤᱫ ᱟᱯᱮ ᱴᱷᱮᱱ, ᱟᱯᱮ ᱥᱟᱱᱟᱢ ᱠᱚ ᱴᱷᱟᱹᱠᱩᱨ ᱡᱤ ᱴᱷᱮᱱ ᱮᱠᱨᱟᱨᱚᱜ ᱯᱮ, ᱮᱠᱨᱟᱨᱚᱜ ᱯᱮ ᱱᱚᱣᱟ ᱠᱟᱨᱚᱱ ᱛᱮᱜᱮ᱾ ᱠᱟᱨᱚᱱ ᱩᱱᱠᱤᱱ ᱵᱤᱨ ᱵᱟᱱᱴᱟ ᱥᱤᱫᱩ ᱟᱨ ᱠᱟᱹᱱᱦᱩ ᱫᱚ ᱢᱤᱢᱤᱫ ᱡᱟᱹᱛ ᱨᱮ ᱞᱟᱹᱲᱦᱟᱹᱭ ᱫᱚ ᱵᱟᱹᱠᱤᱱ ᱡᱟᱱᱟᱢ ᱞᱮᱫᱟ᱾ ᱵᱤᱪᱠᱚᱢ ᱥᱤᱵᱟᱹᱲ ᱟᱨ ᱥᱟᱱᱛᱷᱟ ᱦᱤᱡᱩᱜ ᱠᱟᱱ ᱡᱟᱹᱛ ᱠᱚ, ᱵᱷᱟᱨᱚᱛ ᱨᱮᱱ ᱡᱟᱹᱛ ᱠᱚ ᱵᱨᱤᱴᱤᱥ ᱠᱷᱚᱱ ᱠᱤᱱ ᱵᱟᱧᱪᱟᱣ ᱞᱮᱫ ᱠᱚᱣᱟ᱾ ᱚᱱᱟ ᱛᱟᱠᱟᱛ, ᱚᱱᱟ ᱦᱤᱢᱢᱚᱛ ᱟᱵᱚ ᱴᱷᱮᱱ ᱢᱮᱱᱟᱜᱼᱟ᱾ ᱟᱵᱚ ᱦᱚᱸᱵᱚᱱ ᱤᱪᱪᱷᱟ ᱞᱮᱠᱷᱟᱱ ᱱᱚᱣᱟ ᱫᱤᱥᱚᱢ ᱨᱮ ᱟᱵᱚ ᱜᱮ ᱨᱟᱡᱽᱯᱟᱴ ᱵᱚᱱ ᱪᱟᱞᱟᱣ ᱫᱟᱲᱮᱭᱟᱜᱼᱟ, ᱚᱱᱟ ᱨᱮᱭᱟᱜ ᱯᱟᱣᱟᱨ ᱢᱮᱱᱟᱜᱼᱟ᱾ ᱚᱱᱟᱛᱮ ᱡᱚᱛᱚ ᱦᱚᱲ ᱴᱷᱮᱱ ᱱᱤᱭᱟᱹ ᱠᱳᱵᱷᱤᱰ ᱚᱠᱛᱮ ᱨᱮ ᱱᱟᱭ ᱟᱨ ᱱᱟᱯᱟᱭ ᱛᱮ ᱛᱟᱦᱮᱱ ᱯᱮ᱾ ᱡᱚᱛᱚ ᱠᱚ ᱡᱮᱢᱚᱱ ᱴᱷᱟᱹᱠᱩᱨ ᱡᱤ ᱵᱷᱚᱨ ᱯᱮ, ᱟᱯᱮ ᱨᱮᱱ ᱜᱤᱫᱽᱨᱟᱹ ᱥᱠᱩᱞ ᱯᱮ ᱤᱫᱤ ᱫᱟᱲᱮᱭᱟᱠᱚ, ᱟᱨ ᱴᱷᱟᱹᱠᱩᱨ ᱡᱤ ᱵᱷᱚᱨ ᱯᱮ᱾ ᱡᱚᱛᱚ ᱦᱚᱲ ᱡᱮᱢᱚᱱ ᱪᱟᱥ ᱠᱟᱹᱢᱤ ᱨᱮ ᱡᱟᱹᱥᱛᱤ ᱢᱚᱱᱳᱡᱳᱜᱽ ᱵᱚᱱ ᱞᱟᱜᱟᱣ, ᱟᱨ ᱚᱱᱠᱟᱛᱮ ᱟᱵᱚᱣᱟᱜ ᱦᱚᱠ ᱟᱨ ᱟᱹᱭᱫᱟᱹᱨᱤ ᱨᱮᱭᱟᱜ ᱞᱟᱹᱲᱦᱟᱹᱭ ᱨᱮ ᱡᱚᱛᱚ ᱦᱚᱲ ᱯᱮ ᱜᱚᱲᱚᱜᱼᱟ, ᱱᱚᱣᱟ ᱟᱥ ᱡᱚᱝ ᱫᱚᱦᱚᱭ ᱛᱩᱞᱩᱡ ᱤᱧᱟᱹᱜ ᱜᱟᱯᱟᱞᱢᱟᱨᱟᱣ ᱤᱧ ᱢᱩᱪᱟᱹᱫ ᱠᱮᱫᱟ᱾ ᱡᱚᱛᱚ ᱠᱚ ᱡᱚᱦᱟᱨ, ᱡᱚᱭ ᱥᱟᱱᱛᱟᱞ, ᱡᱚᱭ ᱟᱥᱩ᱾